ᱡᱤᱣᱤ ᱛᱟᱦᱮᱱ ᱠᱟᱱᱟ? ᱦᱮᱸ? ᱟᱵᱚᱨᱮ ᱚᱠᱚᱭᱟᱜ ᱡᱤᱣᱤ ᱛᱟᱦᱮᱱ ᱠᱟᱱᱟ? ᱥᱚᱱᱮ ᱡᱤᱣᱤ ᱜᱮ ᱛᱟᱦᱮᱱ ᱠᱟᱱᱟ ᱛᱚ? ᱦᱮᱸ ᱥᱮ ᱪᱮᱫ? ᱪᱮᱫ ᱯᱮ ᱢᱮᱱᱫᱟ? ᱢᱮᱱᱠᱷᱟᱱ ᱛᱮᱦᱮᱧ ᱵᱟᱭᱵᱮᱞ ᱵᱚᱱ ᱧᱮᱞᱟ, ᱪᱮᱫ ᱵᱚᱱ ᱡᱮ ᱤᱧ ᱨᱮᱫᱚ ᱚᱠᱚᱭᱟᱜ ᱡᱤᱣᱤ ᱛᱟᱦᱮᱱ ᱠᱟᱱᱟ? ᱪᱮ ᱟᱯᱮ ᱨᱮ ᱥᱚᱱᱚ ᱡᱤᱣᱤ ᱜᱮ ᱥᱟᱹᱨᱤ ᱜᱮ ᱛᱟᱦᱮᱱ ᱠᱟᱱᱟ? ᱮᱱᱛᱮ ᱱᱤᱭᱟᱹ ᱵᱚᱰᱤ ᱡᱩᱫᱤ ᱥᱚᱱᱚ ᱡᱤᱣᱤ, ᱢᱤᱫ ᱫᱤᱱ ᱯᱟᱥᱴᱚᱨ ᱟᱵᱚᱨᱮᱱ ᱞᱮ ᱯᱨᱚᱪᱟᱨᱮᱫ ᱠᱟᱱ ᱛᱟᱦᱮᱸᱜᱼᱟ ᱟᱨ ᱢᱮᱱᱮᱫ ᱠᱟᱱ ᱛᱟᱦᱮᱸᱜᱼᱟ, ᱡᱩᱫᱤ ᱟᱢ ᱱᱤᱭᱟᱹ ᱫᱷᱟᱹᱨᱛᱤ ᱨᱮ ᱡᱩᱫᱤ ᱤᱥᱥᱚᱨ ᱨᱮᱱ ᱵᱟᱢ ᱦᱩᱭ ᱫᱟᱲᱮ ᱞᱮᱱᱠᱷᱟᱱ ᱫᱚ ᱟᱢ ᱫᱚ ᱫᱷᱟᱹᱨᱛᱤ ᱨᱮᱱ ᱦᱚᱲᱮᱢ ᱦᱩᱭᱩᱜᱼᱟ, ᱫᱷᱟᱹᱨᱛᱤ ᱨᱮᱱᱟᱜ ᱣᱟᱥ ᱨᱮᱢ ᱦᱩᱭᱩᱜᱼᱟ᱾ ᱡᱩᱫᱤ ᱟᱢ ᱯᱨᱚᱵᱷᱩ ᱨᱮᱱ ᱦᱚᱲ, ᱯᱨᱚᱵᱷᱩᱣᱟᱜ ᱣᱟᱥ ᱨᱮ ᱵᱟᱢ ᱦᱩᱭ ᱞᱮᱱᱠᱷᱟᱱ, ᱯᱨᱚᱵᱷᱩᱣᱟᱜ ᱟᱫᱷᱤᱱᱛᱟ ᱨᱮᱱ ᱢᱟᱥᱤᱦᱤ ᱦᱚᱲ ᱡᱩᱫᱤ ᱵᱟᱢ ᱦᱩᱭ ᱫᱟᱲᱮ ᱞᱮᱱᱠᱷᱟᱱ ᱟᱢ ᱫᱚ ᱫᱷᱟᱹᱨᱛᱤ ᱨᱮᱱ ᱣᱟᱥ ᱨᱮᱢ ᱦᱩᱭᱩᱜᱼᱟ᱾ ᱦᱮᱸ ᱥᱮ ᱵᱟᱝ? ᱵᱚᱰᱤ ᱚᱱᱠᱟᱱ ᱦᱚᱲᱢᱚ ᱠᱟᱱ ᱛᱟᱵᱚᱱᱟ, ᱱᱤᱭᱟᱹ ᱦᱚᱲᱢᱚ ᱚᱱᱠᱟᱱ ᱦᱚᱲᱢᱚ ᱠᱟᱱ ᱛᱟᱵᱚᱱᱟ, ᱚᱠᱟ ᱨᱮᱫᱚ ᱢᱤᱫᱴᱮᱡ ᱡᱤᱣᱤ ᱫᱚ ᱟᱢᱨᱮ ᱡᱟᱹᱨᱩᱲᱮ ᱛᱟᱦᱮᱱᱟ᱾ ᱟᱨ ᱚᱱᱟ ᱛᱮᱦᱮᱧ ᱵᱚᱱ ᱧᱮᱞᱟ, ᱟᱨ ᱪᱮᱫ ᱟᱵᱚᱱ ᱡᱮ ᱥᱚᱱᱚ ᱡᱤᱣᱤ ᱠᱮ ᱟᱞᱟᱣᱟ ᱟᱨᱦᱚᱸ ᱢᱤᱫᱴᱮᱡ ᱡᱤᱣᱤ ᱢᱮᱱᱟᱭᱟ, ᱚᱠᱟᱴᱟᱜ ᱫᱚ ᱟᱵᱚ ᱵᱚᱱ ᱧᱮᱞᱟ ᱵᱟᱭᱵᱮᱞ ᱪᱮᱫ ᱮ ᱪᱮᱫ ᱵᱚᱱ ᱠᱟᱱᱟ ᱩᱱᱤ ᱡᱤᱣᱤ ᱵᱤᱥᱚᱭ ᱛᱮ᱾ ᱞᱩᱠ ᱮ ᱚᱞ ᱠᱟᱜ ᱵᱷᱟᱹᱜᱤ ᱥᱚᱢᱵᱟᱫ 11 ᱦᱟᱹᱴᱤᱧ ᱨᱮ ᱢᱤᱫᱴᱮᱡ ᱡᱤᱣᱤ ᱨᱮᱱᱟᱜ ᱪᱟᱨᱪᱟ ᱢᱮᱱᱟᱜᱼᱟ᱾ ᱟᱨ ᱩᱱᱤ ᱦᱚᱸ ᱢᱟᱱᱣᱟ ᱡᱤᱣᱤ, ᱢᱟᱱᱣᱟ ᱦᱚᱲᱢᱚ ᱨᱮᱜᱮ ᱛᱟᱦᱮᱱ ᱠᱟᱱᱟ᱾ ᱟᱨ ᱩᱱᱤ ᱡᱤᱣᱤ ᱫᱚ ᱚᱠᱚᱭ ᱠᱟᱱᱟ ᱢᱮᱱᱛᱮ ᱵᱚᱱ ᱧᱮᱞᱟ, ᱞᱩᱠ ᱮ ᱚᱞ ᱠᱟᱜ ᱵᱷᱟᱹᱜᱤ ᱥᱚᱢᱵᱟᱫ 11 ᱦᱟᱹᱴᱤᱧ 11 ᱨᱮᱱᱟᱜ 24 ᱨᱮ᱾ ᱟᱨ ᱟᱵᱚ ᱩᱱᱤ ᱡᱤᱣᱤ ᱨᱮᱱᱟᱜ ᱵᱚᱱ ᱪᱟᱨᱪᱟᱭᱟ᱾ ᱵᱮᱥᱟᱯᱷᱟ ᱡᱤᱣᱤ ᱫᱚ ᱦᱚᱲ ᱠᱷᱚᱱᱮ ᱚᱰᱚᱠ ᱞᱮᱱ ᱨᱮ ᱠᱷᱟᱸᱜᱚᱲ ᱡᱟᱭᱜᱟ ᱠᱚᱨᱮᱭ ᱫᱟᱬᱟᱱᱟ, ᱡᱤᱨᱟᱹᱣ ᱧᱟᱢᱟ ᱢᱮᱱᱛᱮ, ᱟᱨ ᱵᱟᱭ ᱧᱟᱢ ᱞᱮᱨᱮ ᱢᱮᱱ ᱮᱫᱟ, "ᱤᱧᱟᱜ ᱚᱲᱟᱜ ᱛᱮᱜᱮᱧ ᱨᱩᱣᱟᱹᱲ ᱪᱟᱞᱟᱜᱼᱟ, ᱚᱱᱮ ᱚᱠᱟ ᱠᱷᱚᱱ ᱤᱧ ᱚᱰᱚᱠ ᱦᱮᱡ ᱟᱠᱟᱱ᱾" ᱯᱨᱚᱛᱷᱚᱢ ᱨᱮᱭᱟᱜ ᱫᱚ, ᱯᱨᱚᱛᱷᱚᱢ ᱨᱮᱱᱟᱜ ᱯᱨᱚᱛᱷᱚᱢ ᱞᱟᱭᱤᱱ᱾ ᱵᱮᱥᱟᱯᱷᱟ ᱡᱤᱣᱤ ᱫᱚ ᱦᱚᱲ ᱠᱷᱚᱱᱮ ᱚᱰᱚᱠ ᱦᱮᱸ, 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 ᱪᱮᱫ ᱥᱟᱯᱷᱟ? ᱵᱮᱥᱟᱯᱷᱟ ᱡᱤᱣᱤ᱾ ᱵᱮᱥᱟᱯᱷᱟ ᱡᱤᱣᱤ᱾ ᱡᱩᱫᱤ ᱦᱤᱱᱫᱤ ᱛᱮᱵᱚᱱ ᱧᱮᱞ ᱞᱮᱠᱷᱟᱡ, ᱱᱚᱰᱮ ᱱᱚᱝᱠᱟ ᱢᱮᱱᱫᱟ, ᱟᱥᱩᱫᱷ ᱟᱛᱢᱟ᱾ ᱚᱠᱚᱭᱟᱜ ᱡᱤᱭᱚᱱ ᱠᱷᱚᱡ? ᱚᱠᱟ ᱠᱷᱚᱡ ᱩᱰᱩᱠ ᱞᱮᱱᱠᱷᱟᱡ? ᱦᱚᱲ ᱠᱷᱚᱱ᱾ ᱚᱨᱛᱷᱟᱛ ᱦᱚᱲ ᱨᱮ ᱩᱱᱤ ᱦᱚᱸ ᱡᱤᱣᱤ ᱛᱟᱦᱮᱱ ᱠᱟᱱ ᱜᱮᱭᱟ᱾ ᱦᱟᱞᱮᱞᱩᱭᱟ᱾ ᱡᱩᱫᱤ ᱟᱢ ᱨᱮ ᱥᱚᱱᱚ ᱡᱤᱣᱤ ᱵᱟᱹᱱᱩᱭ ᱠᱷᱟᱱ, ᱚᱠᱚᱭᱴᱟᱜ ᱡᱤᱣᱤ ᱢᱮᱱᱟᱭᱟ? ᱦᱚᱲ, ᱵᱮᱥᱟᱯᱷᱟ ᱡᱤᱣᱤ᱾ ᱥᱚᱱᱚ ᱡᱤᱣᱤ ᱦᱚᱸ ᱡᱩᱫᱤ ᱵᱟᱭ ᱛᱟᱦᱮᱱ ᱜᱮ, ᱟᱢ ᱨᱮ ᱡᱩᱫᱤ ᱥᱚᱱᱚ ᱡᱤᱣᱤ ᱵᱟᱹᱱᱩᱭ ᱠᱷᱟᱱ, ᱚᱠᱚᱭᱴᱟᱜ ᱡᱤᱣᱤ ᱢᱮᱱᱟᱭᱟ? ᱥᱚᱱᱚ ᱡᱤᱣᱤ, ᱵᱮᱥᱟᱯᱷᱟ, ᱚᱨᱛᱷᱟᱛ ᱚᱥᱩᱫᱷ ᱟᱛᱢᱟ, ᱵᱟᱹᱲᱤᱡ ᱟᱛᱢᱟ᱾ ᱡᱩᱫᱤ ᱦᱤᱱᱫᱤ ᱛᱮ ᱚᱱᱟ ᱨᱮᱱᱟᱜ ᱴᱨᱟᱱᱥᱞᱮᱴ ᱵᱚᱱ ᱧᱮᱞ ᱞᱮᱠᱷᱟᱱ, ᱚᱸᱰᱮ ᱵᱟᱭᱵᱮᱞ ᱮ ᱢᱮᱱᱫᱟ ᱤᱵᱤᱞ ᱥᱯᱤᱨᱤᱴ, ᱢᱟᱱᱮ ᱫᱩᱥᱴ ᱟᱛᱢᱟ, ᱵᱟᱹᱲᱤᱡ ᱡᱤᱣᱤ, ᱢᱮᱛᱟᱜ ᱢᱮ ᱥᱟᱭᱛᱟᱱ ᱨᱮᱱ ᱡᱤᱣᱤ᱾ ᱦᱮᱸ ᱥᱮ, ᱵᱮᱥᱟᱯᱷᱟ ᱡᱤᱣᱤ ᱫᱚ ᱚᱠᱟ ᱠᱷᱚᱱ ᱦᱤᱡᱩᱜᱼᱟ? ᱚᱠᱚᱭᱴᱟᱜ ᱠᱟᱱᱟ? ᱦᱮᱸ ᱥᱮ ᱵᱟᱝ? ᱡᱩᱫᱤ ᱵᱚᱱ ᱚᱱᱟ ᱨᱮᱱᱟᱜ ᱮᱛᱚᱦᱚᱵ ᱛᱮᱵᱚᱱ ᱧᱮᱞ ᱞᱮᱠᱷᱟᱱ, ᱵᱮᱥᱟᱯᱷᱟ ᱡᱤᱣᱤ ᱫᱚ ᱢᱮᱛᱟᱜ ᱢᱮ ᱥᱟᱭᱛᱟᱱᱟᱜ ᱡᱤᱣᱤ᱾ ᱦᱟᱞᱮᱞᱩᱭᱟ᱾ ᱚᱠᱟ ᱠᱷᱚᱱ ᱩᱰᱩᱠᱚᱜ ᱠᱟᱱᱟ? ᱦᱚᱲ ᱠᱷᱚᱱ᱾ ᱟᱨ ᱥᱚᱱᱚᱛ ᱡᱤᱣᱤ ᱚᱠᱟ ᱠᱷᱚᱱ, ᱚᱠᱟᱨᱮ ᱛᱟᱦᱮᱱ ᱠᱟᱱᱟ? ᱦᱚᱲ ᱴᱷᱮᱱ ᱜᱮ ᱛᱟᱦᱮᱱ ᱠᱟᱱᱟ᱾ ᱦᱚᱲ ᱴᱷᱮᱱ ᱜᱮ ᱛᱟᱦᱮᱱ ᱠᱟᱱᱟ᱾ ᱛᱚᱵᱮ ᱛᱤᱦᱤᱧ ᱵᱚᱱ ᱪᱤᱱᱛᱟᱹ ᱟᱨ ᱵᱷᱟᱵᱽᱱᱟ, ᱟᱵᱚᱣᱟᱜ ᱡᱤᱭᱚᱱ ᱨᱮ ᱚᱠᱚᱭᱟᱜ ᱟᱛᱢᱟ ᱢᱮᱱᱟᱜᱼᱟ? ᱟᱵᱚ ᱨᱮ ᱚᱠᱚᱭᱴᱟᱜ, ᱚᱠᱚᱭ ᱨᱮᱱ ᱡᱤᱣᱤ ᱢᱮᱱᱟᱭᱟ? ᱟᱨ ᱱᱤᱭᱟᱹ ᱵᱚᱰᱤ ᱚᱱᱠᱟ, ᱟᱵᱚ ᱱᱤᱭᱟᱹ ᱦᱚᱲᱢᱚ ᱚᱱᱠᱟᱱ ᱦᱚᱲᱢᱚ ᱠᱟᱱ ᱛᱟᱵᱚᱱᱟ, ᱚᱠᱟᱴᱟᱜ ᱫᱚ ᱛᱤᱱ ᱵᱷᱟᱜᱽ ᱛᱮᱵᱚᱱ, ᱚᱸᱰᱮ ᱵᱚᱱ ᱟᱸᱡᱚᱢ ᱠᱮᱫ, ᱚᱱᱟᱧ ᱞᱟᱹᱭᱟᱵᱚᱱ ᱡᱮ ᱱᱤᱭᱟᱹ ᱦᱚᱲᱢᱚ ᱫᱚ ᱢᱤᱫᱴᱮᱡ ᱫᱚ ᱦᱚᱲᱢᱚ ᱟᱨ ᱢᱤᱫᱴᱮᱡ ᱫᱚ ᱡᱤᱣᱤ, ᱚᱠᱟᱴᱟᱜ ᱫᱚᱵᱚᱱ ᱥᱟᱦᱮᱫ ᱠᱟᱱ, ᱟᱨ ᱢᱤᱫᱴᱮᱡ ᱫᱚ ᱡᱤᱣᱤ᱾ ᱦᱟᱢᱮᱥᱟᱭ ᱚᱱᱠᱟᱛᱮ ᱵᱮᱱᱟᱣ ᱟᱠᱟᱱ ᱛᱟᱵᱚᱱᱟ, ᱦᱚᱲᱢᱚ, ᱡᱤᱣᱤ ᱟᱨ ᱡᱤᱣᱤ ᱛᱮ᱾ ᱡᱩᱫᱤ ᱥᱚᱱᱚ ᱡᱤᱣᱤ ᱟᱢ ᱨᱮ ᱵᱟᱭ ᱛᱟᱦᱮᱱᱟ, ᱛᱚᱵᱮ ᱚᱠᱚᱭᱴᱟᱜ ᱡᱤᱣᱤ ᱛᱟᱦᱮᱱᱟ? ᱵᱮᱥᱟᱯᱷᱟ ᱡᱤᱣᱤ, ᱟᱥᱩᱫᱷ ᱡᱤᱣᱤ, ᱢᱮᱛᱟᱜ ᱢᱮ ᱟᱥᱩᱫᱷ ᱟᱛᱢᱟ, ᱵᱮᱥᱟᱯᱷᱟ, ᱢᱮᱛᱟᱜ ᱢᱮ ᱥᱟᱭᱛᱟᱱ ᱨᱮᱱ ᱡᱤᱣᱤ ᱟᱢ ᱨᱮ ᱛᱟᱦᱮᱱᱟ᱾ ᱟᱵᱚ ᱨᱮ ᱚᱠᱚᱭᱴᱟᱜ ᱡᱤᱣᱤ ᱢᱮᱱᱟᱭᱟ? ᱦᱮᱸ? ᱪᱮᱫ ᱥᱚᱱᱚ ᱡᱤᱣᱤ ᱢᱮᱱᱟᱭᱟ ᱥᱮ ᱵᱮᱥᱟᱯᱷᱟ ᱡᱤᱣᱤ? ᱮᱱᱛᱮ ᱩᱱᱤ ᱫᱚ ᱦᱚᱲ ᱢᱟᱱᱣᱟ ᱡᱤᱭᱚᱱ ᱠᱷᱚᱡ ᱜᱮ ᱛᱟᱦᱮᱱᱟ, ᱢᱟᱱᱣᱟ ᱨᱮᱜᱮ ᱛᱟᱦᱮᱱᱟ᱾ ᱱᱚᱰᱮ ᱵᱟᱭᱵᱮᱞ ᱱᱚᱝᱠᱟᱭ ᱢᱮᱱᱫᱟ, ᱤᱧ ᱢᱟ ᱵᱟᱹᱧ ᱞᱟᱹᱭ ᱛᱟᱵᱚᱱ᱾